ᱱᱚᱣᱟ ᱫᱚ ᱥᱟᱨᱱᱟ ᱥᱮᱪᱮᱫ ᱥᱮᱵᱟ ᱤᱛᱩᱱ ᱟᱥᱲᱟ ᱠᱳᱪᱤᱝ ᱥᱮᱱᱴᱟᱨ᱾ ᱱᱚᱰᱮ ᱫᱚ ᱠᱚᱢᱯᱟᱞᱥᱟᱨᱤ ᱚᱞ ᱪᱤᱠᱤ ᱤᱛᱩᱱ ᱦᱩᱭᱩᱜᱼᱟ᱾ ᱛᱮᱦᱮᱧ ᱥᱤᱸᱜᱮ ᱢᱟᱦᱟ, ᱡᱷᱚᱢ ᱡᱷᱚᱢ ᱡᱟᱹᱯᱩᱫ ᱛᱩᱞᱩᱡ ᱨᱮᱦᱚᱸ ᱜᱤᱫᱟᱹᱨ ᱠᱚ ᱤᱛᱩᱱᱚᱜ ᱠᱚ ᱦᱮᱡ ᱟᱠᱟᱱᱟ᱾ ᱚᱞ ᱪᱤᱠᱤ ᱤᱛᱩᱱᱚᱜ ᱥᱟᱶ ᱥᱟᱶᱛᱮ ᱩᱲᱤᱥᱥᱟ ᱥᱚᱨᱠᱟᱨᱟᱜ ᱯᱟᱴᱷᱚ ᱠᱷᱚᱥᱲᱟ ᱠᱚᱦᱚᱸ ᱵᱮᱥᱛᱮ ᱤᱛᱩᱱ ᱦᱩᱭᱩᱜ ᱠᱟᱱᱟ᱾ ᱫᱟᱜ ᱡᱟᱹᱯᱩᱫ ᱛᱩᱞᱩᱡ ᱨᱮᱦᱚᱸ ᱱᱩᱠᱩ ᱚᱞ ᱪᱤᱠᱤ ᱫᱚᱨᱚᱫᱤᱭᱟᱹ ᱜᱤᱫᱽᱨᱟᱹ ᱠᱚ ᱚᱞ ᱪᱤᱠᱤ ᱪᱮᱫᱚᱜ ᱠᱚ ᱦᱮᱡ ᱟᱠᱟᱱᱟ᱾ ᱚᱱᱟ ᱥᱟᱶᱛᱮ ᱟᱞᱮ ᱫᱚ ᱛᱮᱦᱮᱧ ᱫᱚ ᱦᱤᱱᱟᱹᱝ ᱥᱮᱛᱟᱜ ᱨᱮ ᱛᱟᱲᱟᱢ, ᱢᱚᱨᱱᱤᱝ ᱳᱣᱟᱠ ᱠᱟᱛᱮᱫ ᱡᱳᱜᱟᱥᱚᱱ, ᱡᱳᱜᱟᱥᱚᱱ ᱛᱟᱭᱚᱢ ᱛᱮᱫᱚ ᱚᱞ ᱪᱤᱠᱤ ᱞᱮ ᱮᱦᱚᱵᱟ ᱦᱩᱱᱟᱹᱝ᱾ ᱟᱫᱚ ᱡᱳᱜᱟᱥᱚᱱ ᱟᱨ ᱢᱚᱨᱱᱤᱝ ᱳᱣᱟᱠ ᱫᱚ ᱵᱟᱞᱮ ᱫᱟᱲᱮᱭᱟᱫᱼᱟ, ᱪᱤᱠᱟᱹᱛᱮ ᱡᱷᱚᱢ ᱡᱷᱚᱢ ᱡᱟᱹᱲᱤ ᱛᱤᱭᱩᱜ ᱟᱠᱟᱱᱟ᱾ ᱜᱤᱫᱟᱹᱨ ᱠᱚ ᱚᱞ ᱪᱤᱠᱤ ᱚᱞᱚᱜ ᱠᱚ ᱠᱩᱨᱩᱢᱩᱴᱩ ᱟᱠᱟᱫᱼᱟ᱾ ᱥᱟᱭᱠᱮᱞ ᱠᱚ ᱛᱟᱠᱚ ᱫᱟᱜ ᱡᱟᱹᱲᱤ ᱨᱮ ᱞᱚᱦᱚᱫᱚᱜ ᱠᱟᱱᱟ᱾ ᱮᱱ ᱨᱮᱦᱚᱸ ᱫᱟᱜ ᱠᱚ ᱵᱟᱝ ᱵᱚᱛᱚᱨ ᱠᱟᱛᱮᱫ ᱚᱞ ᱪᱤᱠᱤ ᱫᱩᱞᱟᱹᱲᱤᱭᱟᱹ ᱜᱤᱫᱽᱨᱟᱹ ᱠᱚ ᱚᱞ ᱪᱤᱠᱤ ᱠᱚ ᱥᱮᱪᱮᱫᱚᱜ ᱠᱟᱱᱟ᱾ ᱢᱟᱱᱣᱟ ᱪᱮ ᱜᱤᱫᱟᱹᱨ ᱥᱩᱢᱩᱝ ᱫᱚ ᱪᱮᱫᱟᱜ, ᱚᱱᱟ ᱥᱟᱶᱛᱮ ᱤᱛᱩᱱᱚᱜ ᱫᱚ ᱪᱮ ᱩᱢᱩᱞᱚᱜ ᱵᱟᱝ ᱫᱚ ᱦᱚᱨᱦᱚ ᱱᱩᱠᱤᱱ ᱡᱤᱵᱽᱼᱡᱤᱭᱟᱹᱞᱤ ᱥᱮᱛᱟ ᱦᱚᱸ ᱫᱤᱱᱟᱹᱢ ᱜᱮ ᱦᱮᱡ ᱠᱟᱛᱮ ᱱᱚᱰᱮ ᱠᱤᱱ ᱦᱚᱨᱦᱚ ᱠᱟᱞᱮᱭᱟ᱾ ᱟᱫᱚ ᱱᱚᱜᱼᱚᱭ ᱱᱚᱣᱟ ᱠᱚ ᱤᱛᱩᱱ ᱟᱥᱲᱟ ᱨᱮ ᱚᱞᱚᱜ ᱞᱟᱹᱜᱤᱫ ᱟᱞᱮ ᱫᱚᱞᱮ ᱱᱮᱦᱚᱨᱚᱜᱼᱟ, ᱱᱚᱝᱠᱟ ᱜᱮ ᱫᱤᱥᱚᱢ ᱨᱮ ᱯᱚᱱᱰᱤᱛ ᱨᱚᱜᱷᱩᱱᱟᱛᱷ ᱢᱩᱨᱢᱩ ᱟᱨ ᱟᱡᱤᱡ ᱯᱩᱛᱨᱟᱹ ᱫᱷᱚᱨᱚᱢ ᱜᱩᱨᱩ ᱵᱟᱹᱱᱟᱹᱣ ᱢᱩᱨᱢᱩᱣᱟᱜ ᱩᱢᱩᱞ ᱛᱮ ᱱᱚᱣᱟ ᱞᱟᱲᱟᱣᱚᱜ ᱠᱟᱱ ᱤᱛᱩᱱᱚᱜ ᱦᱚᱸ ᱱᱟᱯᱟᱭ ᱛᱮ ᱥᱟᱹᱜᱩᱱᱚᱜ ᱢᱟ ᱢᱮᱱᱛᱮ ᱟᱨ ᱟᱞᱮ ᱠᱚᱠᱤᱱ ᱛᱷᱩᱢ ᱛᱷᱟᱯᱚᱣᱟᱞᱮ ᱢᱟ ᱢᱮᱱᱛᱮ ᱟᱸᱥ ᱞᱮ ᱫᱚᱦᱚᱭᱟ᱾ ᱟᱞᱮ ᱫᱚ ᱫᱤᱱᱟᱹᱢ ᱜᱮ ᱥᱮᱫᱟᱭᱟᱜ ᱟᱴᱷᱣᱟᱨ ᱞᱮᱠᱟ ᱱᱚᱰᱮ ᱥᱮᱛᱟᱜ ᱨᱮ ᱫᱟᱜ ᱪᱩᱠᱟᱹᱜ ᱥᱩᱯᱟᱹᱲᱤ ᱞᱮ ᱫᱚᱦᱚ ᱟᱠᱟᱫᱼᱟ᱾ ᱚᱸᱰᱮ ᱛᱤᱨᱯᱤ ᱠᱟᱛᱮᱱ ᱤᱛᱩᱱᱚᱜ ᱞᱮ ᱵᱚᱞᱚᱱᱟ ᱟᱨ ᱵᱚᱞᱚ ᱠᱟᱛᱮᱫ ᱟᱞᱮ ᱫᱚ ᱵᱟᱹᱱᱟᱹᱣ ᱜᱩᱨᱩᱣᱟᱜ ᱟᱱᱫᱮ ᱞᱮᱠᱟᱛᱮ ᱥᱮᱛᱟᱜ ᱨᱮ ᱫᱷᱚᱨᱚᱢ ᱧᱩᱛᱩᱢ ᱛᱮ ᱴᱩᱠᱩᱡ ᱞᱮ ᱫᱚᱦᱚ ᱟᱠᱟᱫᱼᱟ᱾ ᱚᱸᱰᱮ ᱫᱤᱱᱟᱹᱢ ᱜᱮ ᱟᱞᱮ ᱫᱚᱞᱮ ᱪᱩᱯᱩᱫᱟ ᱟᱨ ᱤᱛᱩᱱᱚᱜ ᱞᱮ ᱮᱦᱚᱵᱟ᱾ ᱢᱟ ᱛᱚᱵᱮ, ᱯᱟᱹᱨᱥᱤ ᱥᱤᱧ ᱪᱟᱸᱫᱚ ᱯᱚᱱᱰᱤᱛ ᱨᱚᱜᱷᱩᱱᱟᱛᱷ ᱢᱩᱨᱢᱩ, ᱞᱟᱠᱪᱟᱨ ᱜᱩᱨᱩ ᱢᱟᱬᱛᱮ ᱵᱟᱹᱱᱟᱹ ᱢᱩᱨᱢᱩ, ᱟᱞᱮ ᱠᱚ ᱛᱷᱩᱢ ᱟᱞᱮ ᱵᱤᱱ ᱟᱨ ᱫᱤᱥᱚᱢ ᱨᱤᱱ ᱥᱟᱱᱟᱢ ᱠᱚᱜᱮ ᱵᱩᱜᱤ ᱵᱟᱲᱮ ᱫᱚᱦᱚ ᱠᱟᱠᱚ ᱯᱮ ᱵᱤᱱ᱾ ᱪᱮᱬᱮ ᱪᱤᱯᱨᱩᱫ, ᱪᱤᱱᱛᱤ ᱯᱤᱯᱤᱲᱤ, ᱡᱤᱵᱽ ᱡᱤᱭᱟᱹᱞᱤ ᱟᱨ ᱟᱞᱮ ᱦᱚᱸ ᱱᱟᱯᱟᱭ ᱛᱮ ᱥᱩᱛᱩᱜ ᱠᱟᱞᱮ ᱵᱤᱱ᱾ ᱥᱮᱨᱢᱟ ᱨᱮ ᱥᱤᱧ ᱪᱟᱸᱫᱚ ᱟᱨ ᱧᱤᱫᱟᱹ ᱪᱟᱸᱫᱚ, ᱦᱚᱭ, ᱨᱤᱢᱤᱞ, ᱫᱟᱜ, ᱫᱷᱟᱹᱨᱛᱤ, ᱱᱚᱣᱟ ᱠᱚᱦᱚᱸ ᱫᱤᱱᱟᱹᱢ ᱜᱮ ᱚᱠᱛᱚ ᱡᱟᱹᱱᱤ ᱨᱤᱦᱤᱴ ᱛᱟᱦᱮᱸ ᱠᱚᱜ ᱢᱟ, ᱚᱱᱟ ᱠᱚᱦᱚᱸ ᱟᱞᱮ ᱫᱚ ᱟᱸᱥ ᱞᱮ ᱫᱚᱦᱚᱭᱮᱫᱼᱟ᱾ ᱥᱤᱥᱤᱨᱡᱟᱹᱣᱤᱡ ᱢᱟ, ᱟᱢᱜᱮ ᱡᱚᱛᱚᱣᱟᱜ ᱮᱢ ᱥᱤᱨᱡᱟᱹᱣ ᱟᱠᱟᱫᱼᱟ, ᱱᱟᱯᱟᱭ ᱜᱮ ᱛᱟᱦᱮᱸ᱾ ᱪᱟᱵᱟᱭᱮᱱᱟ?